ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱝ ᱫᱚ ᱛᱟᱵᱚᱱ ᱥᱚᱢᱚᱭ ᱦᱩᱭᱩᱜ ᱠᱟᱱᱟ 9:30, ᱟᱨ ᱛᱮᱦᱮᱧ ᱫᱚ ᱟᱬᱜᱟᱛ ᱠᱷᱚᱱᱟᱜ ᱜᱮ ᱥᱚᱠᱛᱚᱭ ᱥᱤᱛᱩᱝ ᱮᱜᱼᱟᱭ᱾ ᱥᱤᱛᱩᱝ ᱫᱤᱱ ᱞᱮᱠᱟ ᱵᱩᱡᱷᱟᱹᱣ ᱮᱱᱟ᱾ ᱦᱚᱞᱟ ᱢᱟᱦᱫᱮᱨ ᱡᱟᱦᱟᱸ ᱫᱟᱜ ᱠᱚᱭ ᱧᱩᱨ ᱞᱮᱜᱼᱟᱭ, ᱚᱱᱟ ᱠᱚ ᱡᱚᱛᱚᱭ ᱨᱚᱦᱚᱲ ᱪᱟᱵᱟ ᱠᱮᱜᱼᱟᱭ᱾ ᱱᱚᱜᱼᱚᱭ, ᱟᱨ ᱱᱤᱛᱚᱝ ᱫᱚ ᱛᱟᱵᱚᱱ ᱥᱮᱱᱚᱜ ᱠᱟᱹᱱᱟᱹᱧ ᱟᱦᱟᱨ ᱩᱢᱩᱜ᱾ ᱛᱮᱦᱮᱧ ᱫᱚ ᱨᱚᱠᱚᱡ ᱵᱚᱱ ᱚᱣᱟᱨ ᱧᱚᱜ ᱠᱚ ᱞᱟᱹᱜᱤᱫᱚᱜ᱾ ᱱᱚᱜᱼᱚᱭ ᱵᱟᱹᱞᱴᱤᱱ ᱨᱮ ᱞᱩᱜᱽᱲᱤ ᱠᱚ ᱥᱟᱢᱵᱟᱣ ᱠᱟᱜᱼᱟᱹᱧ, ᱥᱟᱵᱚᱱ ᱠᱚ, ᱟᱨ ᱛᱟᱲᱟᱢ ᱛᱟᱲᱟᱢ ᱛᱮ ᱥᱮᱱ ᱦᱩᱭᱩᱜ ᱠᱟᱱᱟ᱾ ᱟᱨ ᱟᱹᱰᱤ ᱥᱟᱺᱜᱤᱧᱟ ᱟᱵᱚ ᱩᱢᱩᱜ ᱟᱦᱟᱨ ᱫᱚ᱾ ᱚᱱᱠᱟ ᱥᱟᱭᱠᱮᱞ ᱛᱮᱢ ᱥᱮᱱ ᱞᱮᱱᱠᱷᱟᱱ ᱥᱩᱨ ᱜᱮᱭᱟ, ᱟᱨ ᱱᱚᱝᱠᱟ ᱵᱟᱲᱜᱮ ᱞᱟᱛᱟᱨ ᱞᱟᱛᱟᱨ ᱛᱮ ᱥᱮᱱ ᱦᱩᱭᱩᱜ ᱠᱟᱱᱟ᱾ ᱱᱚᱣᱟ ᱠᱚᱨᱮ ᱫᱚ ᱜᱚᱴᱟ ᱵᱟᱹᱫᱽ ᱜᱮ, ᱱᱤᱭᱟᱹ ᱠᱚᱨᱮ ᱫᱚᱠᱚ ᱯᱟᱲᱟᱜ ᱵᱟᱲᱟ ᱟᱠᱟᱫ ᱠᱚ᱾ ᱫᱟᱜ ᱦᱚᱸ ᱵᱟᱭ ᱧᱩᱨᱮᱫ ᱫᱚ, ᱮᱱᱠᱷᱟᱱ ᱩᱛᱩ ᱠᱚᱨᱮ ᱦᱚᱸᱵᱚᱱ ᱯᱟᱱᱛᱮ ᱟᱹᱜᱩᱭᱟ᱾ ᱟᱨ ᱫᱟᱜ ᱠᱚ ᱦᱩᱱᱟᱹᱝ ᱜᱮ ᱧᱩᱨ ᱠᱷᱟᱱ, ᱱᱮᱛᱟᱨ ᱫᱤᱱ ᱨᱮ ᱦᱩᱱᱟᱹᱝ ᱚᱠᱚᱭ ᱨᱚᱠᱚᱡ ᱠᱚᱭ ᱚᱣᱟᱨ ᱠᱚᱣᱟ? ᱟᱦᱟᱨ ᱠᱚᱨᱮᱱ ᱫᱚ ᱦᱩᱱᱟᱹᱝ ᱵᱟᱵᱚᱱ ᱚᱣᱟᱨ ᱵᱟᱲᱟ ᱠᱚᱣᱟ᱾ ᱱᱚᱣᱟ ᱡᱟᱦᱟᱸ ᱵᱟᱹᱫᱽ ᱠᱚᱨᱮ ᱦᱮᱲᱦᱮᱫ ᱡᱚᱦᱚᱜ ᱠᱚᱠᱚ ᱧᱟᱢᱚᱜᱼᱟ, ᱦᱮᱲᱦᱮᱫ ᱨᱚᱦᱚᱭ ᱡᱚᱦᱚᱜ ᱠᱚ, ᱩᱱᱠᱩ ᱜᱮ ᱦᱩᱱᱟᱹᱝ ᱵᱚᱱ ᱩᱛᱩ ᱵᱟᱲᱟ ᱠᱚᱣᱟ᱾ ᱛᱚ ᱫᱟᱜ ᱠᱚᱢᱟ ᱵᱟᱭ ᱧᱩᱨ ᱟᱠᱟᱫᱼᱟᱭ, ᱮᱱᱠᱷᱟᱱ ᱚᱱᱟ ᱤᱫᱤ ᱛᱮ ᱱᱟᱦᱟᱜ ᱪᱮᱫ ᱦᱚᱸ ᱜᱮ ᱵᱟᱭ ᱜᱟᱱᱚᱜ ᱠᱟᱱᱟ᱾ ᱨᱚᱠᱚᱡ ᱨᱮᱦᱚᱸ ᱵᱚᱱ ᱚᱣᱟᱨ ᱟᱹᱜᱩ ᱠᱚᱣᱟ᱾ ᱟᱨ ᱛᱟᱦᱮᱱᱟ ᱠᱤᱱ ᱛᱟᱞᱮ ᱚᱸᱰᱮ, ᱱᱚᱣᱟ ᱠᱚᱨᱮ ᱫᱚᱠᱚ ᱛᱚᱲᱟ ᱵᱟᱲᱟ ᱟᱠᱟᱜᱼᱟ, ᱪᱟᱛᱚᱢ ᱟᱠᱟᱜᱼᱟ ᱠᱚ᱾ ᱪᱟᱛᱚᱢ ᱟᱠᱟᱫ ᱛᱮᱠᱚ ᱵᱚᱛᱚᱨᱚᱜ ᱠᱟᱱᱟ, ᱫᱟᱜ ᱵᱟᱭ ᱧᱩᱨᱮᱜᱼᱟ᱾ ᱩᱢᱩᱞ ᱟᱠᱟᱜᱼᱟ ᱠᱚ᱾ ᱛᱚᱲᱟ ᱫᱮ ᱫᱮᱞᱟ᱾ ᱦᱳᱭ ᱜᱚ᱾ ᱮᱭᱴᱷᱤ? ᱦᱳᱭ, ᱦᱳᱭ᱾ ᱨᱤᱢᱤᱞ ᱠᱮᱜᱼᱟᱭ ᱪᱮ ᱵᱟᱠᱷᱟᱱ ᱨᱟᱵᱟᱝ ᱞᱟᱝᱟ᱾ ᱱᱩᱭ ᱛᱟᱹᱞᱤᱧ ᱛᱟᱲᱟ ᱛᱟᱭᱚᱢ ᱟᱠᱟᱱᱟᱭ᱾ ᱦᱮᱸ, ᱢᱟ ᱵᱟᱠᱷᱟᱱ ᱱᱚᱜᱼᱚᱭ ᱱᱤᱛᱚᱝ ᱫᱚ ᱨᱤᱢᱤᱞ ᱠᱮᱜᱼᱟᱭ, ᱥᱮᱴᱮᱨ ᱩᱛᱟᱹᱨᱮᱱ ᱠᱷᱟᱱ ᱞᱤᱧ ᱱᱚᱜᱼᱚᱭ ᱱᱚᱛᱮ ᱨᱮ ᱟᱨ ᱯᱩᱠᱷᱨᱤ᱾ ᱱᱚᱜᱼᱚᱭ ᱥᱮᱴᱮᱨᱮᱱ ᱠᱷᱟᱱ ᱞᱤᱧ ᱨᱤᱢᱤᱞ ᱠᱮᱜᱼᱟᱭ᱾ ᱨᱟᱵᱟᱝ ᱞᱟᱝᱟ, ᱥᱮᱸᱜᱮᱞ ᱠᱚ ᱡᱩᱞ ᱦᱟᱛᱟᱲ᱾ ᱟᱦᱟᱨ ᱟᱲᱮ ᱛᱮᱫᱚ ᱯᱩᱨᱟᱹ ᱫᱟᱨᱮ ᱢᱮᱱᱟᱜᱼᱟ, ᱠᱟᱹᱣᱦᱟᱹ ᱫᱟᱨᱮ ᱯᱮᱨᱮᱡ ᱟᱠᱟᱱᱟ᱾ ᱰᱟᱹᱝᱨᱤ ᱠᱚ ᱟᱹᱜᱩ ᱟᱠᱟᱫ ᱠᱚᱣᱟ ᱚᱱᱠᱟ ᱟᱦᱟᱨ ᱟᱲᱮ ᱟᱲᱮ ᱛᱮ ᱜᱩᱯᱤ ᱠᱟᱱᱟ ᱠᱚ, ᱦᱟᱹᱠᱩ ᱠᱚᱠᱚ ᱵᱟᱹᱲᱥᱤᱭᱮᱫ ᱠᱚᱣᱟ᱾ ᱚᱱᱮ ᱚᱱᱛᱮ ᱨᱮ ᱱᱚᱜᱼᱚᱭ ᱛᱟᱨᱟᱝ ᱟᱦᱟᱨ ᱫᱚ ᱟᱹᱰᱤ ᱢᱟᱨᱟᱝᱟ, ᱥᱟᱯᱷᱟ ᱟᱠᱟᱫᱼᱟ ᱠᱚ᱾ ᱩᱱᱫᱤᱱ ᱫᱚ ᱛᱟᱦᱮᱱᱚᱜ ᱯᱩᱨᱟᱹ ᱥᱩᱲᱟᱹ ᱜᱟᱡᱟᱲ ᱛᱟᱦᱮᱸ ᱠᱟᱱ ᱛᱟᱦᱮᱱᱚᱜ᱾ ᱟᱨ ᱱᱚᱰᱮ ᱫᱚ ᱵᱟᱨᱭᱟ ᱟᱹᱛᱩ ᱨᱤᱱ ᱠᱚ ᱩᱢᱩᱜᱼᱟ, ᱠᱩᱞᱟᱹᱭ ᱵᱤᱨᱟ ᱟᱨ ᱟᱵᱚ ᱟᱹᱛᱩ ᱨᱤᱱ᱾ ᱥᱤᱛᱩᱝ ᱫᱤᱱ ᱫᱚ ᱥᱚᱠᱛᱚ ᱪᱮᱞᱮᱱ ᱠᱚ ᱚᱣᱟᱨ ᱠᱮᱫ ᱠᱚᱣᱟ, ᱵᱟᱹᱞᱴᱤᱱ ᱵᱟᱹᱞᱴᱤᱱ, ᱟᱹᱰᱤ ᱢᱟᱨᱟᱝ ᱟᱦᱟᱨ ᱠᱟᱱᱟ᱾ ᱱᱤᱭᱟᱹ ᱫᱷᱟᱨᱟ ᱫᱷᱟᱨᱮ ᱨᱤᱱ ᱫᱚ ᱡᱚᱛᱚ ᱞᱮᱠᱟ ᱠᱚ ᱦᱤᱡᱩᱜᱼᱟ ᱠᱚ ᱱᱚᱰᱮ ᱜᱮ ᱨᱚᱠᱚᱡ ᱚᱣᱟᱨ ᱥᱚᱠᱛᱚ ᱠᱚ ᱛᱟᱦᱮᱸ ᱠᱟᱱᱟ᱾ ᱛᱚ ᱛᱮᱦᱮᱧ ᱫᱚ ᱛᱤᱱᱟᱹᱜ ᱵᱚᱱ ᱧᱟᱢᱮᱫ ᱠᱚᱣᱟ ᱪᱮ ᱱᱟᱜ ᱵᱟᱝᱟ᱾ ᱱᱚᱛᱮ ᱨᱮ ᱛᱟᱥᱮ ᱟᱠᱟᱫ ᱠᱚᱣᱟᱹᱧ ᱨᱚᱠᱚᱡ, ᱩᱱᱠᱩ ᱛᱟᱨᱟᱝ ᱱᱮᱜᱼᱮ ᱱᱤᱱᱟᱹᱜ ᱜᱮ ᱦᱩᱭᱩᱜᱼᱟ ᱵᱚᱱ᱾ ᱟᱨ ᱱᱚᱰᱮ ᱛᱟᱥᱮ ᱧᱚᱜ ᱞᱮᱠᱚ ᱠᱷᱟᱱ ᱪᱮᱦᱨᱟ ᱫᱷᱟᱨᱟ ᱠᱚ ᱚᱰᱚᱠᱚᱜᱼᱟ᱾ ᱪᱟᱹᱥᱤ ᱦᱚᱲ ᱫᱚ ᱟᱹᱰᱤ ᱡᱳᱨᱮᱢ ᱢᱩᱥᱠᱤᱞᱚᱜᱼᱟ᱾ ᱱᱤᱛᱚᱜ ᱫᱟᱜ ᱮ ᱧᱩᱨᱮᱜᱼᱟᱭ ᱟᱨ ᱵᱟᱹᱫᱽ ᱥᱮᱱ ᱪᱟᱞᱟᱣ ᱞᱮᱱ ᱛᱟᱦᱮᱱᱤᱧ, ᱦᱩᱲᱩ ᱵᱚᱱ ᱮᱨ ᱦᱚᱪᱚᱭᱟ ᱢᱮᱱᱛᱮ, ᱛᱟᱨᱯᱚᱨᱮ ᱫᱟᱜ ᱦᱮᱡ ᱮᱱ ᱠᱷᱟᱱ ᱥᱚᱠᱛᱚ, ᱟᱨ ᱩᱢᱩᱞ ᱦᱚᱸ ᱵᱟᱝ ᱤᱫᱤ ᱞᱮᱱ ᱛᱟᱦᱮᱱ᱾ ᱥᱟᱭᱠᱮᱞ ᱛᱤᱧ ᱴᱷᱮᱞᱟᱣ ᱟᱹᱜᱩ ᱠᱮᱜᱼᱟ ᱦᱩᱲᱩ ᱠᱚ ᱱᱚᱰᱮ, ᱟᱨ ᱚᱲᱟᱜ ᱫᱚ ᱵᱟᱹᱧ ᱥᱮᱴᱮᱨ ᱫᱟᱲᱮᱭᱟᱜ ᱜᱮᱭᱟ, ᱩᱱᱟᱹᱜ ᱥᱚᱠᱛᱚᱭ ᱧᱩᱨ ᱠᱮᱜᱼᱟᱭ᱾ ᱟᱨ ᱞᱚᱦᱚᱫ ᱦᱚᱪᱚᱭ ᱠᱷᱟᱱᱤᱧ ᱦᱩᱲᱩ ᱛᱟᱵᱚᱱ ᱞᱚᱦᱚᱫᱚᱜᱼᱟ, ᱚᱱᱟ ᱠᱷᱟᱹᱛᱤᱨ ᱦᱟᱸᱜ ᱱᱚᱛᱮ ᱨᱤᱧ ᱩᱢᱩᱞ ᱧᱚᱜ ᱟᱠᱟᱱᱟ᱾ ᱥᱟᱭᱠᱮᱞ ᱨᱮ ᱵᱟᱨ ᱵᱚᱨᱟ ᱤᱫᱤ ᱞᱮᱱ ᱛᱟᱦᱮᱱᱚᱜ, ᱤᱫᱤ ᱞᱮᱜᱼᱟᱹᱧ᱾ ᱟᱨ ᱦᱤᱡᱩᱜ ᱦᱤᱡᱩᱜ ᱛᱮᱜᱮ ᱫᱟᱜ ᱧᱟᱢ ᱠᱤᱫᱤᱧᱟᱭ ᱥᱚᱠᱛᱚ᱾ ᱱᱚᱛᱮ ᱨᱮ ᱩᱢᱩᱞ ᱞᱮᱱ ᱜᱮ, ᱪᱮᱫ ᱞᱮᱠᱟ ᱜᱮᱰᱮ ᱞᱮᱠᱟ ᱥᱮᱨᱮ ᱯᱮᱴᱮᱧ ᱞᱚᱦᱚᱫ ᱪᱟᱵᱟᱭᱮᱱᱟ᱾ ᱱᱚᱰᱮ ᱜᱟᱹᱲ ᱴᱚᱞᱟ ᱥᱮᱱ ᱨᱮ ᱱᱚᱛᱮ ᱨᱤᱧ ᱩᱢᱩᱞ ᱟᱠᱟᱱᱟ᱾ ᱛᱮ ᱠᱩᱞᱦᱤ ᱚᱲᱟᱜ ᱫᱚ ᱦᱟᱱᱛᱮ ᱢᱟᱲᱟᱝ ᱥᱮᱱ, ᱟᱨ ᱠᱟᱹᱴᱤᱡ ᱫᱷᱟᱨᱟ ᱵᱟᱵᱚᱱ ᱥᱮᱴᱮᱨ ᱞᱮᱜᱼᱟ᱾ ᱱᱚᱜᱼᱚᱭ ᱱᱚᱝᱠᱟᱭ ᱧᱩᱨᱮᱜᱼᱟᱭ, ᱴᱟᱴᱠᱟ ᱜᱮ ᱦᱮᱡ ᱜᱚᱫ ᱮᱱᱟ, ᱧᱮᱞᱚᱜ ᱠᱟᱱ ᱛᱟᱦᱮᱱᱚᱜ ᱦᱮᱸᱫᱮ ᱫᱷᱟᱨᱟ᱾ ᱡᱚᱝ ᱠᱷᱚᱱᱟᱜ ᱚᱱᱛᱮ ᱦᱤᱡᱩᱜ ᱦᱤᱡᱩᱜ ᱛᱮᱜᱮ ᱧᱩᱨ ᱜᱚᱫ ᱮᱱᱟ, ᱧᱩᱨ ᱠᱮᱜᱼᱟᱭ᱾ ᱱᱚᱰᱮ ᱦᱟᱸᱜ ᱛᱷᱤᱨ ᱞᱮᱜᱮ ᱟᱨ ᱥᱮᱱᱚᱜ ᱟᱵᱚᱱ ᱚᱲᱟᱜ ᱛᱮ᱾ ᱦᱚᱨ ᱫᱚ ᱴᱷᱮᱞᱟᱣ ᱤᱫᱤᱭᱮᱱ ᱠᱷᱟᱹᱞᱤ ᱜᱚᱴᱟᱧ ᱞᱚᱦᱚᱫ ᱪᱟᱵᱟᱭᱮᱱᱟ᱾ ᱟᱨ ᱱᱚᱛᱮ ᱟᱹᱛᱩ ᱵᱟᱦᱮᱨ ᱥᱮᱱ ᱠᱷᱚᱱᱟᱜ ᱜᱮ ᱚᱲᱟᱜ ᱠᱚ ᱛᱟᱦᱮᱸ ᱠᱟᱱᱟ ᱛᱚ᱾ ᱟᱨ ᱩᱢᱩᱞ ᱡᱮᱠᱷᱟ ᱡᱟᱭᱜᱟ ᱵᱟᱹᱱᱩᱜ ᱟᱹᱱᱤᱡ, ᱥᱟᱛᱮ ᱜᱮ ᱵᱟᱹᱱᱩᱜ ᱟᱹᱱᱤᱡ᱾ ᱥᱟᱛᱮ ᱫᱚ ᱢᱮᱱᱟᱜ ᱜᱮᱭᱟ, ᱩᱱᱤ ᱚᱱᱠᱟᱱ ᱩᱢᱩᱞ ᱡᱮᱠᱷᱟ, ᱦᱚᱲ ᱩᱢᱩᱞᱚᱜ ᱞᱮᱠᱟ ᱚᱱᱠᱟᱱ ᱡᱟᱭᱜᱟ ᱵᱟᱹᱱᱩᱜ ᱟᱹᱱᱤᱡ᱾ ᱮᱱᱠᱷᱟᱱ ᱚᱱᱟ ᱯᱟᱱᱛᱮ ᱯᱟᱱᱛᱮ ᱛᱤᱧ ᱢᱮᱱᱟ, ᱚᱸᱰᱮ ᱦᱚᱸᱧ ᱩᱢᱩᱞᱟ, ᱚᱱᱟ ᱚᱲᱟᱜ ᱨᱮᱦᱚᱸ ᱵᱟᱹᱱᱩᱜ ᱟᱹᱱᱤᱡ, ᱦᱟᱸᱰᱮᱧ ᱩᱢᱩᱞᱟ, ᱚᱱᱟ ᱚᱲᱟᱜ ᱨᱮᱦᱚᱸ ᱵᱟᱹᱱᱩᱜ ᱟᱹᱱᱤᱡ, ᱚᱱᱠᱟ ᱚᱱᱠᱟᱛᱮ ᱱᱮᱜᱼᱮ ᱱᱤᱱᱟᱹᱜ ᱡᱤᱞᱤᱧ ᱤᱧ ᱦᱮᱡ ᱮᱱᱟ, ᱦᱤᱡᱩᱜ ᱦᱤᱡᱩᱜ ᱛᱮᱜᱮᱧ ᱞᱚᱦᱚᱫ ᱪᱟᱵᱟᱭᱮᱱᱟ ᱠᱷᱟᱹᱞᱤ᱾ ᱱᱚᱰᱮ ᱛᱤᱱ ᱮᱱᱟᱝ ᱛᱷᱤᱨᱮᱜᱼᱟᱭ ᱱᱟᱦᱟᱜ, ᱟᱨ ᱵᱟᱠᱷᱟᱱ ᱵᱟᱹᱜᱤ ᱦᱟᱛᱟᱲᱮᱜ ᱟᱹᱧ ᱦᱟᱸᱜ᱾ ᱩᱢᱩᱞ ᱠᱚ, ᱜᱩᱝᱜᱩ ᱠᱚ ᱟᱹᱜᱩ ᱠᱟᱛᱮᱫ ᱚᱱᱟᱛᱮ ᱮᱥᱮᱫ ᱠᱟᱛᱮᱫ ᱤᱫᱤ ᱦᱩᱭᱩᱜᱼᱟ ᱱᱟᱦᱟᱜ, ᱵᱟᱠᱷᱟᱱ ᱵᱟᱭ ᱛᱷᱤᱨ ᱠᱷᱟᱱ ᱛᱷᱤᱨᱟᱭ ᱱᱟᱦᱟᱜ, ᱩᱱᱟᱹᱜ ᱜᱷᱟᱹᱲᱤᱡ ᱫᱚ ᱵᱟᱭ ᱧᱩᱨᱟ᱾ ᱥᱤᱠᱩᱨᱤᱴᱤ ᱜᱟᱨᱰ ᱞᱮᱠᱟ ᱱᱚᱰᱮ ᱫᱩᱣᱟᱹᱨ ᱦᱚᱨᱦᱚ ᱯᱟᱲᱟᱣ ᱟᱠᱟᱫ ᱫᱤᱧᱟ, ᱜᱟᱹᱲᱟᱜ ᱫᱩᱣᱟᱹᱨ᱾ ᱦᱚᱲ ᱫᱚ ᱢᱮᱱᱟᱜ ᱠᱚᱣᱟ ᱪᱮ ᱵᱟᱝ, ᱠᱤᱧ ᱟᱠᱟᱫ ᱠᱚ ᱮᱱᱟᱝ ᱠᱷᱚᱱᱟᱜ᱾ ᱱᱤᱛᱚᱜ ᱦᱚᱸ ᱟᱹᱣᱨᱤ ᱛᱷᱤᱨ ᱜᱮᱭᱟ᱾ ᱱᱚᱰᱮ ᱜᱮ ᱦᱚᱨᱦᱚ ᱦᱟᱛᱟᱲ ᱠᱟᱜ ᱟᱹᱧ ᱫᱩᱣᱟᱹᱨ ᱨᱮᱦᱚᱸ, ᱟᱨ ᱪᱤᱠᱟᱹᱭᱟᱢ, ᱫᱟᱜ ᱵᱟᱭ ᱛᱷᱤᱨᱮᱜᱼᱟ᱾ ᱱᱤᱛᱚᱝ ᱢᱟ ᱱᱟᱦᱟᱜ ᱛᱟᱵᱚᱱ ᱟᱹᱛᱩ ᱫᱤᱥᱚᱢ ᱥᱮᱱ ᱨᱮᱜᱮ ᱟᱹᱰᱤ ᱫᱤᱱ ᱠᱷᱚᱱᱟᱜ ᱱᱟᱦᱟᱜ ᱢᱮᱱᱟᱜ ᱟᱠᱟᱫ ᱵᱚᱱᱟ᱾ ᱟᱨ ᱪᱟᱹᱥᱤ ᱦᱚᱲ ᱢᱟ ᱴᱷᱤᱠ ᱥᱚᱢᱚᱭ ᱨᱮᱜᱮ ᱵᱟᱢ ᱮᱱᱴᱨᱤ ᱞᱮᱠᱷᱟᱱ ᱵᱟᱭ ᱜᱟᱱᱚᱜᱼᱟ ᱠᱟᱹᱢᱤ ᱥᱚᱢᱚᱭ ᱡᱚᱦᱚᱜ ᱱᱟᱦᱟᱜ᱾ ᱱᱤᱛᱚᱝ ᱜᱮ ᱛᱟᱵᱚᱱ ᱪᱟᱥ ᱠᱟᱹᱢᱤ, ᱛᱚ ᱪᱟᱥ ᱠᱟᱹᱢᱤ ᱨᱮ ᱵᱟᱢ ᱛᱟᱦᱮᱱ ᱠᱷᱟᱱ ᱚᱱᱛᱮ ᱦᱚᱸ ᱵᱟᱭ ᱜᱟᱱᱚᱜᱼᱟ᱾ ᱛᱚ ᱜᱚᱲᱚ ᱵᱟᱲᱟ ᱞᱟᱹᱜᱤᱫ ᱜᱮ ᱱᱟᱦᱟᱜ ᱱᱚᱛᱮ ᱚᱲᱟᱜ ᱥᱮᱫ ᱨᱮᱫᱚ ᱢᱮᱱᱟᱜ ᱵᱚᱱᱟ᱾ ᱟᱨ ᱵᱟᱡᱟᱨ ᱨᱮᱦᱚᱸ ᱛᱤᱱᱟᱹᱜ ᱫᱤᱱᱮᱢ ᱛᱟᱦᱮᱱᱟ ᱱᱟᱦᱟᱜ, ᱡᱟᱦᱟᱸ ᱛᱤᱥ ᱵᱟᱝ ᱡᱟᱦᱟᱸ ᱛᱤᱥ ᱱᱟᱦᱟᱜ ᱮᱢ ᱦᱤᱡᱩᱜ ᱜᱮᱭᱟᱢ ᱟᱹᱛᱩ ᱫᱤᱥᱚᱢ ᱛᱮ᱾ ᱚᱱᱟ ᱠᱷᱟᱹᱛᱤᱨ ᱪᱟᱥᱵᱟᱥ ᱠᱚ ᱦᱩᱭᱩᱜ ᱠᱟᱱ ᱜᱮᱭᱟ᱾ ᱟᱨ ᱚᱱᱟ ᱠᱷᱟᱹᱛᱤᱨ ᱱᱟᱜ ᱵᱚᱱ ᱦᱮᱡ ᱟᱠᱟᱱᱟ᱾ ᱪᱟᱥ ᱠᱚ ᱱᱟᱜ ᱦᱩᱲᱩ ᱠᱚ ᱨᱚᱦᱚᱭ ᱵᱟᱲᱟ ᱦᱚᱴᱚ ᱠᱟᱛᱮ ᱟᱨᱦᱚᱸ ᱨᱩᱣᱟᱹᱲᱟᱵᱚᱱ ᱵᱟᱡᱟᱨ ᱛᱮ᱾ ᱟᱨᱦᱚᱸ ᱵᱚᱱ ᱦᱤᱡᱩᱜᱼᱟ ᱚᱱᱠᱟ ᱜᱮ᱾ ᱟᱨᱦᱚᱸ ᱵᱤᱞᱤ ᱞᱮᱱᱠᱷᱟᱱ ᱟᱨᱦᱚᱸ ᱵᱚᱱ ᱦᱤᱡᱩᱜᱼᱟ, ᱪᱮᱫᱟᱜ ᱥᱮ ᱡᱚᱛᱚ ᱫᱤᱱ ᱢᱟ ᱚᱱᱛᱮ ᱨᱮ ᱵᱟᱭ ᱛᱟᱦᱮᱸ ᱜᱮᱭᱟ, ᱡᱟᱦᱟᱸ ᱛᱤᱥ ᱵᱟᱝ ᱡᱟᱦᱟᱸ ᱛᱤᱥ ᱟᱹᱛᱩ ᱫᱤᱥᱚᱢ ᱫᱚᱢ ᱦᱤᱡᱩᱜ ᱜᱮᱭᱟ᱾ ᱛᱚ ᱚᱱᱟ ᱠᱷᱟᱹᱛᱤᱨ ᱦᱟᱸᱜ ᱱᱚᱛᱮ ᱨᱮᱜᱮ ᱛᱟᱦᱮᱸ ᱦᱩᱭ ᱟᱠᱟᱱᱟ ᱛᱟᱵᱚᱱ, ᱠᱟᱹᱢᱤ ᱠᱚ ᱜᱚᱲᱚ ᱵᱟᱲᱟ ᱞᱮᱠᱟ ᱜᱮ᱾ ᱫᱟᱜ ᱮ ᱛᱷᱤᱨ ᱛᱷᱤᱨ ᱤᱫᱤᱭᱮᱫᱼᱟ ᱱᱟᱦᱟᱜ᱾ ᱢᱮᱨᱚᱢ ᱵᱷᱤᱰᱤ ᱠᱚᱠᱚ ᱞᱚᱦᱚᱫ ᱪᱟᱵᱟᱭᱮᱱᱟ ᱩᱱᱠᱩ᱾ ᱫᱟᱜ ᱦᱟᱹᱥᱩᱨ ᱦᱟᱹᱥᱩᱨ ᱟᱭᱳᱣᱟᱜ ᱰᱤᱭᱩᱴᱤ ᱱᱤᱢ ᱦᱟᱞᱟᱝ ᱛᱟᱭ᱾ ᱱᱤᱛᱚᱝ ᱥᱮ ᱛᱤᱱᱟᱹᱜ ᱫᱷᱟᱣ ᱮᱢ ᱦᱟᱞᱟᱝ ᱠᱮᱜᱼᱟ ᱟᱭᱳ ᱱᱤᱢ? ᱧᱩᱨ ᱦᱚᱨᱟᱜ ᱠᱟᱱᱟ, ᱟᱨᱦᱚᱸᱭ ᱦᱟᱞᱟᱝᱟᱭ, ᱟᱨᱦᱚᱸ ᱱᱟᱦᱟᱜ ᱦᱟᱞᱟᱝ ᱪᱟᱵᱟᱭᱟ ᱱᱟᱦᱟᱜ, ᱟᱨᱦᱚᱸ ᱢᱤᱫ ᱰᱚᱸᱰᱮᱠ ᱯᱚᱨᱮ ᱧᱩᱨᱩᱜᱼᱟ, ᱟᱨᱦᱚᱸ ᱱᱚᱣᱟ ᱫᱟᱨᱮ ᱜᱮ ᱚᱱᱠᱟᱛᱮ ᱵᱷᱮᱨ ᱵᱷᱮᱨᱮ ᱟᱹᱪᱩᱨᱚᱜ ᱠᱟᱱᱟ᱾ ᱢᱤᱫ ᱫᱷᱟᱣ ᱟᱹᱪᱩᱨᱚᱜᱼᱟᱭ, ᱨᱟᱣᱩᱱᱰ ᱯᱩᱨᱟᱹᱣᱟᱭ, ᱚᱱᱟ ᱱᱚᱜᱼᱚᱭ ᱯᱮᱨᱮᱡ ᱠᱮᱫ ᱜᱮ᱾ ᱱᱮᱜᱼᱮ ᱱᱤᱱᱟᱹᱜ᱾ ᱛᱮᱦᱮᱧ ᱯᱮ ᱫᱷᱟᱣ ᱮᱢ ᱦᱟᱞᱟᱝ ᱟᱠᱟᱜᱼᱟ? ᱫᱟᱠᱟ ᱡᱚᱢ ᱞᱮᱠᱟ ᱢᱤᱫ ᱫᱤᱱ ᱨᱮ ᱯᱮ ᱫᱷᱟᱣ ᱵᱚᱱ ᱡᱚᱢᱟ᱾ ᱥᱮᱛᱟᱜ ᱛᱟᱨᱟ ᱨᱮ ᱢᱤᱫ ᱫᱷᱟᱣ ᱦᱟᱞᱟᱝ ᱞᱮᱜᱼᱟᱭ, ᱟᱨ ᱤᱱᱟᱹ ᱯᱚᱨᱮ ᱵᱮᱲᱟ ᱧᱚᱜ ᱠᱟᱛᱮ ᱟᱨᱦᱚᱸ, ᱟᱨᱦᱚᱸ ᱱᱤᱛᱚᱝ ᱮ ᱦᱟᱞᱟᱝ ᱠᱮᱜᱼᱟᱭ, ᱟᱨᱦᱚᱸ ᱱᱟᱦᱟᱜ, ᱟᱨᱦᱚᱸ ᱟᱨ ᱢᱤᱫ ᱰᱚᱸᱰᱮᱠ ᱯᱚᱨᱮ ᱟᱨᱦᱚᱸᱭ ᱦᱟᱞᱟᱝᱟᱭ᱾ ᱦᱩᱭᱟᱵᱤᱱ ᱪᱮ ᱵᱟᱨᱟᱭ? ᱫᱟᱠᱟ ᱠᱚᱵᱤᱱ ᱪᱚᱸᱫᱟ ᱜᱚᱫ ᱠᱮᱜᱼᱟ? ᱟᱹᱣᱨᱤᱭᱟ, ᱵᱟᱹᱧ ᱪᱚᱸᱫᱟ ᱟᱠᱟᱫ ᱫᱟᱠᱟ ᱠᱚ᱾ ᱟᱨ ᱛᱤᱱᱟᱹᱜ ᱵᱟᱢ ᱪᱟᱵᱟ ᱟᱠᱟᱫ ᱠᱚᱣᱟ ᱭᱳ? ᱩᱱᱠᱩ ᱟᱨ ᱵᱟᱨᱭᱟ ᱯᱮᱭᱟ ᱦᱟᱸᱜ ᱢᱮᱱᱟᱜ ᱧᱚᱜ ᱠᱚᱣᱟ, ᱟᱨ ᱢᱤᱫ ᱪᱩᱯᱩᱫ ᱜᱟᱱ᱾ ᱱᱮᱜᱼᱮ ᱱᱤᱱᱟᱹᱜ ᱠᱚ ᱡᱤᱞ ᱠᱮᱜᱼᱟ, ᱪᱮᱦᱨᱟ ᱜᱮᱠᱚ ᱡᱤᱞᱮᱜᱼᱟ ᱪᱮ? ᱪᱮᱦᱨᱟ ᱜᱮᱠᱚ ᱡᱤᱞᱮᱜᱼᱟ, ᱟᱫᱚ ᱤᱱᱟᱹᱜ ᱫᱷᱟᱨᱟ ᱜᱮ ᱦᱚᱸ ᱟᱹᱜᱩ ᱞᱮᱫ ᱠᱚᱣᱟ᱾ ᱠᱚᱢ ᱫᱷᱟᱨᱟ ᱜᱮ ᱫᱚᱠᱚ, ᱮᱠᱞᱟ ᱛᱮᱜᱮ ᱦᱩᱭ ᱜᱚᱫ ᱠᱟᱫ ᱠᱚᱣᱟᱭ᱾ ᱟᱨ ᱱᱚᱛᱮ ᱨᱮ ᱫᱟᱠᱟ ᱠᱚᱞᱤᱧ ᱪᱚᱸᱫᱟ ᱟᱠᱟᱜᱼᱟ, ᱨᱚᱠᱚᱡ ᱛᱤᱠᱤ ᱠᱮᱫ ᱠᱚᱣᱟ, ᱟᱬᱜᱟᱛ ᱨᱮ ᱫᱟᱠᱟ ᱠᱚ ᱪᱚᱸᱫᱟ ᱠᱟᱜᱼᱟ ᱵᱚᱱ, ᱡᱩᱞ ᱟᱠᱟᱱ ᱨᱮ ᱟᱨ ᱵᱟᱨ ᱯᱮ ᱫᱷᱟᱣ ᱛᱤᱱᱟᱹᱜ ᱮᱢ ᱡᱩᱞᱟ? ᱢᱟᱨᱦᱚᱠ ᱥᱟᱦᱟᱱ᱾ ᱨᱟᱠᱟ ᱧᱮᱞᱚᱜ ᱠᱟᱱᱟ ᱱᱚᱜᱼᱚᱭ ᱯᱩᱴᱩᱨ ᱪᱟᱵᱟ ᱠᱮᱜᱼᱟᱭ᱾ ᱫᱟᱜ ᱦᱚᱸ ᱟᱨ ᱥᱤᱛᱩᱝ ᱛᱟᱨᱟ ᱠᱟᱫᱟᱭ᱾ ᱱᱤᱛᱚᱝ ᱫᱚ ᱥᱚᱠᱛᱚᱭ ᱯᱷᱟᱫᱟ ᱠᱟᱫᱟᱭ, ᱫᱟᱜ ᱜᱮ ᱵᱟᱝ ᱵᱩᱡᱷᱟᱹᱜ ᱠᱟᱱᱟ᱾ ᱤᱱᱟᱹ ᱵᱚᱫᱚᱞ ᱛᱮ ᱦᱩᱱᱟᱹᱝ ᱮᱱᱟᱝ ᱵᱟᱭ ᱧᱩᱨ ᱠᱮ ᱠᱷᱟᱱ, ᱱᱤᱛᱚᱝ ᱦᱩᱱᱟᱹᱝ ᱧᱩᱨ ᱟᱹᱭᱩᱵ ᱠᱮ ᱠᱷᱟᱱ ᱜᱟᱱ ᱠᱚᱜᱼᱟ᱾ ᱮᱱᱟᱝ ᱦᱚᱸ ᱦᱩᱲᱩ ᱠᱚᱦᱚᱸ ᱵᱟᱭ ᱮᱨ ᱦᱚᱪᱚᱣᱟᱫ ᱵᱚᱱᱟᱭ, ᱛᱚ ᱱᱚᱛᱮ ᱠᱟᱹᱢᱤ ᱦᱚᱸ ᱡᱟᱦᱟᱱᱟᱜ ᱞᱮᱠᱟᱭ ᱵᱷᱤᱲᱠᱟᱹᱣᱮᱫ ᱵᱚᱱᱟᱭ, ᱠᱟᱹᱢᱤ ᱦᱚᱸ ᱵᱟᱭ ᱠᱟᱹᱢᱤ ᱦᱚᱪᱚ ᱟᱵᱚᱱ ᱠᱟᱱᱟᱭ ᱵᱟᱹᱫᱽ ᱨᱮ᱾ ᱟᱨ ᱱᱤᱛᱚᱝ ᱡᱚᱦᱚᱜ ᱠᱷᱟᱱ ᱱᱚᱜᱼᱚᱭ ᱯᱷᱟᱫᱟ ᱠᱟᱜ ᱠᱟᱱᱟ᱾ ᱟᱨ ᱱᱤᱛᱚᱝ ᱫᱚ ᱪᱮᱫ ᱮᱢ ᱪᱤᱠᱟᱹᱭᱟ ᱟᱹᱭᱩᱵ ᱥᱚᱢᱚᱭ? ᱱᱤᱛᱚᱜ ᱱᱚᱛᱮ ᱵᱟᱲᱜᱮ ᱥᱮᱫ ᱨᱮ ᱛᱟᱵᱚᱱ ᱢᱤᱱᱟᱹᱧᱟ᱾ ᱱᱚᱰᱮ ᱨᱟᱪᱟ ᱠᱚᱧ ᱡᱚᱜ ᱵᱟᱲᱟ ᱠᱮᱜᱼᱟᱹᱧ᱾ ᱟᱫᱚ ᱱᱚᱣᱟ ᱵᱟᱲᱜᱮ ᱥᱮᱫ ᱨᱮ ᱚᱱᱮ ᱵᱟᱹᱞᱤ ᱫᱚ ᱵᱟᱝᱟ, ᱦᱳᱭ, ᱨᱟᱪᱟ ᱨᱮᱱ ᱡᱚᱵᱽᱨᱟ ᱠᱚ, ᱦᱟᱥᱟ ᱠᱚ ᱮᱢᱟᱱ ᱛᱮᱭᱟᱜ ᱡᱚᱵᱽᱨᱟ ᱠᱚ ᱱᱚᱛᱮᱧ ᱟᱹᱜᱩ ᱦᱚᱴᱚ ᱠᱟᱫᱟᱹᱧ ᱡᱷᱟᱹᱱᱴᱤ ᱫᱷᱟᱨᱮ ᱥᱮᱱ ᱨᱮ᱾ ᱱᱤᱛᱚᱜ ᱫᱚ ᱵᱟᱲᱜᱮ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ, ᱞᱟᱭᱤᱠ ᱧᱚᱜ ᱠᱟᱜ ᱯᱮ᱾ ᱟᱨ ᱚᱠᱚᱭ ᱠᱚ ᱡᱩᱫᱤ ᱪᱮᱱᱮᱞ ᱠᱚᱨᱮ ᱯᱮ ᱱᱟᱣᱟ ᱜᱮᱭᱟ ᱛᱟᱵᱚᱱ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱧᱚᱜ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ, ᱟᱨ ᱧᱟᱯᱟᱢ ᱟᱵᱚᱱ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱨᱮ᱾ ᱛᱚ ᱢᱟ ᱛᱚᱵᱮ ᱡᱚᱦᱟᱨ ᱜᱮ ᱡᱚᱛᱚ ᱠᱚ᱾